ᱟᱹᱰᱤᱜᱟᱱ ᱢᱟᱹᱡᱷᱤ ᱦᱟᱲᱟᱢ ᱠᱚᱧ ᱠᱩᱞᱤ ᱠᱮᱫ ᱠᱚᱣᱟ, ᱟᱪᱪᱷᱟ, ᱫᱚᱨᱵᱟᱨ ᱨᱮ ᱠᱩᱲᱤ ᱠᱚ ᱪᱮᱫᱟᱜ ᱵᱟᱯᱮ ᱦᱚᱦᱚ ᱟᱠᱚᱣᱟ, ᱵᱟᱯᱮ ᱢᱮᱥᱟ ᱠᱚᱣᱟ? ᱟᱫᱚ ᱠᱚ ᱢᱮᱱᱟ, ᱜᱚᱢᱠᱮ, ᱠᱟᱨᱚᱱ ᱢᱟ ᱵᱟᱞᱮ ᱵᱟᱰᱟᱭᱟ᱾ ᱟᱫᱚ ᱠᱚᱲᱟ ᱢᱟᱵᱚ ᱧᱩ ᱠᱟᱜᱼᱟ ᱛᱚ, ᱵᱷᱟᱜ ᱵᱷᱩᱜ ᱵᱚ ᱨᱚᱲᱟ, ᱚᱱᱟᱛᱮ ᱞᱟᱡᱟᱣ ᱛᱮ ᱵᱟᱵᱚ ᱦᱚᱦᱚᱣᱟ᱾ ᱢᱟᱱᱮᱢ ᱵᱩᱞᱩᱜᱼᱟ ᱟᱢ, ᱥᱟᱡᱟᱢ ᱮᱢᱟᱭᱟ ᱠᱩᱲᱤ, ᱡᱮ ᱟᱢ ᱫᱚ ᱟᱞᱚᱢ ᱦᱤᱡᱩᱜᱼᱟ᱾ ᱟᱨᱮ ᱠᱩᱲᱤ ᱠᱚ ᱟᱵᱚᱨᱮᱱ ᱱᱤᱛ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ ᱠᱚ ᱵᱮᱱᱟᱜ ᱠᱟᱱᱟ, ᱚᱞ ᱯᱟᱲᱦᱟᱣ ᱟᱠᱟᱱᱟ ᱠᱚ, ᱠᱚᱲᱟ ᱠᱷᱚᱡ ᱰᱷᱮᱨ ᱠᱚ ᱦᱩᱥᱤᱭᱟᱹᱨᱟ᱾ ᱡᱮᱛᱮ ᱠᱚᱲᱟ ᱢᱟᱹᱡᱷᱤ ᱠᱟᱨᱚᱱ ᱛᱮᱜᱮ ᱱᱚᱣᱟ ᱦᱟᱞᱚᱛ ᱫᱚ ᱢᱮᱱᱟᱜᱼᱟ᱾ ᱤᱧ ᱫᱩᱧ ᱢᱮᱱᱟ, ᱡᱮᱛᱮ ᱠᱩᱲᱤ ᱢᱤᱫ ᱫᱷᱟᱣ ᱢᱟᱹᱡᱷᱤ ᱠᱚ ᱫᱚᱨᱠᱟᱨ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾ ᱠᱩᱲᱤ ᱫᱚ ᱛᱷᱟᱹᱭ ᱟᱹᱛᱩ᱾ ᱠᱩᱲᱤ ᱠᱚ ᱢᱮᱱ ᱠᱮᱫ, "ᱥᱟᱞᱟ, ᱚᱠᱟ ᱞᱮᱠᱟᱱ ᱠᱟᱹᱱᱩᱱ? ᱥᱩᱯᱨᱤᱢ ᱠᱳᱨᱴ ᱢᱩᱥᱚᱞᱢᱟᱱ ᱠᱚᱭ ᱦᱚᱦᱚᱣᱟᱫ ᱠᱚᱣᱟ, ᱵᱟᱛᱟᱣ᱾ ᱢᱩᱥᱚᱞᱢᱟᱱ ᱠᱚ ᱢᱮᱱ ᱠᱮᱫᱟ, ᱟᱞᱮᱭᱟᱜ ᱫᱚ ᱱᱚᱣᱟ ᱜᱮ ᱫᱷᱚᱨᱚᱢ, ᱱᱚᱣᱟ ᱜᱮ ᱠᱟᱹᱱᱩᱱ᱾ ᱥᱩᱯᱨᱤᱢ ᱠᱳᱨᱴ ᱮ ᱢᱮᱛᱟᱫ ᱠᱚᱣᱟ, ᱱᱚᱣᱟ ᱠᱚᱫᱚ ᱵᱟᱭ ᱪᱟᱞᱟᱜᱼᱟ ᱵᱷᱟᱨᱚᱛ ᱨᱮ᱾ ᱵᱷᱟᱨᱚᱛ ᱨᱮ ᱥᱚᱝᱵᱤᱫᱷᱟᱱ ᱜᱮ ᱪᱟᱞᱟᱜᱼᱟ, ᱟᱨ ᱡᱟᱦᱟᱸᱭ ᱯᱮ ᱛᱤᱱ ᱛᱟᱞᱟᱠ ᱟᱠᱟᱫ, ᱡᱮᱞ ᱯᱮ ᱥᱮᱱᱚᱜᱼᱟ᱾ ᱟᱵᱚᱣᱟᱜ ᱢᱟᱢᱞᱟ ᱦᱚᱸ ᱱᱚᱣᱟ ᱠᱚᱫᱚ ᱚᱱᱠᱟᱱᱟᱜ ᱠᱚ ᱠᱟᱱᱟ, ᱵᱚᱦᱚᱜ ᱡᱤᱞ ᱟᱞᱮ ᱜᱮᱞᱮ ᱡᱚᱢ᱾ ᱠᱩᱲᱤ ᱠᱚ ᱠᱮᱥ ᱟᱠᱟᱫ ᱠᱷᱟᱱ, ᱥᱟᱞᱟ, ᱵᱚᱦᱚᱜ ᱡᱤᱞ ᱟᱢ ᱜᱮᱢ ᱡᱚᱢᱟ ᱪᱮᱫᱟᱜ? ᱢᱟᱥᱮ ᱞᱟᱹᱭ ᱢᱮ, ᱤᱱᱟᱹ ᱠᱷᱟᱱ ᱪᱮᱫ ᱠᱚ ᱞᱟᱹᱭᱟ? ᱟᱹᱰᱤᱜᱟᱱ ᱢᱟᱹᱡᱷᱤ ᱦᱟᱲᱟᱢ ᱠᱚᱧ ᱠᱩᱞᱤ ᱠᱮᱫ ᱠᱚᱣᱟ, ᱟᱪᱪᱷᱟ, ᱫᱚᱨᱵᱟᱨ ᱨᱮ ᱠᱩᱲᱤ ᱠᱚ ᱪᱮᱫᱟᱜ ᱵᱟᱯᱮ ᱦᱚᱦᱚ ᱟᱠᱚᱣᱟ, ᱵᱟᱯᱮ ᱢᱮᱥᱟ ᱠᱚᱣᱟ? ᱟᱫᱚ ᱠᱚ ᱢᱮᱱᱟ, ᱜᱚᱢᱠᱮ, ᱠᱟᱨᱚᱱ ᱢᱟ ᱵᱟᱞᱮ ᱵᱟᱰᱟᱭᱟ᱾ ᱟᱫᱚ ᱠᱚᱲᱟ ᱢᱟᱵᱚ ᱧᱩ ᱠᱟᱜᱼᱟ ᱛᱚ, ᱵᱷᱟᱜ ᱵᱷᱩᱜ ᱵᱚ ᱨᱚᱲᱟ, ᱚᱱᱟᱛᱮ ᱞᱟᱡᱟᱣ ᱛᱮ ᱵᱟᱵᱚ ᱦᱚᱦᱚᱣᱟ᱾ ᱢᱟᱱᱮᱢ ᱵᱩᱞᱩᱜᱼᱟ ᱟᱢ, ᱥᱟᱡᱟᱢ ᱮᱢᱟᱭᱟ ᱠᱩᱲᱤ, ᱡᱮ ᱟᱢ ᱫᱚ ᱟᱞᱚᱢ ᱦᱤᱡᱩᱜᱼᱟ᱾ ᱟᱨᱮ ᱠᱩᱲᱤ ᱠᱚ ᱟᱵᱚᱨᱮᱱ ᱱᱤᱛ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ ᱠᱚ ᱵᱮᱱᱟᱜ ᱠᱟᱱᱟ, ᱚᱞ ᱯᱟᱲᱦᱟᱣ ᱟᱠᱟᱱᱟ ᱠᱚ, ᱠᱚᱲᱟ ᱠᱷᱚᱡ ᱰᱷᱮᱨ ᱠᱚ ᱦᱩᱥᱤᱭᱟᱹᱨᱟ᱾ ᱡᱮᱛᱮ ᱠᱚᱲᱟ ᱢᱟᱹᱡᱷᱤ ᱠᱟᱨᱚᱱ ᱛᱮᱜᱮ ᱱᱚᱣᱟ ᱦᱟᱞᱚᱛ ᱫᱚ ᱢᱮᱱᱟᱜᱼᱟ᱾ ᱤᱧ ᱫᱩᱧ ᱢᱮᱱᱟ, ᱡᱮᱛᱮ ᱠᱩᱲᱤ ᱢᱤᱫ ᱫᱷᱟᱣ ᱢᱟᱹᱡᱷᱤ ᱠᱚ ᱫᱚᱨᱠᱟᱨ᱾ ᱟᱫᱚ ᱱᱚᱣᱟ ᱢᱟᱨᱮ ᱵᱮᱵᱚᱥᱛᱷᱟ ᱢᱟ ᱩᱱᱠᱩ ᱞᱟᱹᱜᱤᱫ ᱢᱟ ᱡᱟᱭᱜᱟ ᱜᱮ ᱵᱟᱹᱱᱩᱜ᱾ ᱟᱫᱚ ᱤᱧᱟᱹᱜ ᱢᱮᱱ ᱫᱚ, ᱟᱵᱚ ᱫᱚ 200 ᱥᱟᱞ ᱛᱟᱭᱚᱢ ᱟᱠᱟᱱᱟ ᱵᱚ᱾ ᱨᱟᱡᱟ ᱨᱟᱢ ᱢᱳᱦᱚᱱ ᱨᱚᱭ ᱦᱤᱱᱫᱩ ᱠᱚᱭ ᱵᱟᱧᱪᱟᱣ ᱠᱮᱫ ᱠᱚᱣᱟ᱾ ᱟᱵᱚ ᱛᱟᱞᱟᱨᱮ ᱪᱤᱞᱤ ᱦᱚᱸ ᱨᱟᱡᱟ ᱨᱟᱢ ᱢᱳᱦᱚᱱ ᱨᱚᱭ ᱵᱟᱠᱚ ᱦᱮᱡ ᱞᱮᱱᱛᱮ ᱱᱚᱣᱟ ᱦᱟᱞᱚᱛ ᱨᱮ ᱢᱮᱱᱟᱜ ᱠᱚᱣᱟ᱾ ᱟᱫᱚ ᱟᱯᱮ ᱯᱮ ᱠᱩᱥᱤ ᱵᱟᱯᱮ ᱠᱩᱥᱤ, ᱤᱧ ᱫᱚ ᱤᱧᱟᱹᱧ ᱠᱟᱹᱢᱤ ᱜᱮᱭᱟ᱾ ᱟᱨ ᱯᱩᱨᱟᱹ ᱵᱷᱟᱨᱚᱛ ᱨᱮᱱ ᱦᱚᱲ ᱠᱚ ᱜᱚᱲᱚᱣᱟᱹᱧ ᱠᱟᱱᱟ᱾ ᱠᱟᱹᱡ ᱠᱟᱹᱡ ᱛᱮ ᱡᱮᱛᱮ ᱠᱚ ᱜᱚᱲᱚ ᱟᱹᱧᱟ᱾ ᱡᱮᱛᱮ ᱟᱹᱛᱩ ᱨᱮᱜᱮ ᱢᱤᱫᱴᱟᱝ ᱵᱩᱞ ᱢᱟᱛᱟᱞ ᱯᱷᱩᱴᱵᱚᱞ ᱴᱤᱢ ᱫᱚ ᱛᱟᱦᱮᱱ ᱜᱮᱭᱟ, ᱢᱮᱱᱠᱷᱟᱱ ᱚᱸᱰᱮ ᱜᱮ ᱢᱤᱫᱴᱟᱝ ᱵᱮᱥ ᱦᱚᱲ ᱠᱚᱣᱟᱜ ᱯᱷᱩᱴᱵᱚᱞ ᱴᱤᱢ ᱤᱧ ᱵᱮᱱᱟᱣ ᱜᱮᱭᱟ᱾ ᱟᱨ ᱟᱹᱰᱤᱜᱟᱱ ᱦᱚᱲ ᱫᱚ ᱱᱚᱣᱟ ᱨᱮ ᱥᱟᱦᱚᱥ ᱠᱚ ᱫᱮᱠᱷᱟᱣᱮᱫᱼᱟ ᱵᱟᱧᱪᱟᱜ ᱞᱟᱹᱜᱤᱫ᱾ ᱟᱨ ᱵᱟᱠᱷᱟᱱ ᱱᱚᱰᱮ ᱫᱚ ᱪᱟᱹᱠᱩᱞᱤᱭᱟᱹ ᱠᱚᱨᱮ ᱟᱹᱰᱤᱜᱟᱱ ᱠᱮᱥ ᱦᱩᱭ ᱟᱠᱟᱱᱟ᱾ ᱰᱟᱹᱱ ᱧᱩᱛᱩᱢ ᱛᱮ ᱢᱤᱫᱴᱟᱝ ᱠᱩᱲᱤ ᱠᱚ ᱛᱚᱞᱮᱭᱟ ᱟᱹᱛᱩ ᱛᱟᱞᱟᱨᱮ, ᱟᱡ ᱨᱮᱱ ᱜᱤᱫᱽᱨᱟᱹ ᱠᱚᱲᱟ ᱟᱨ ᱠᱩᱲᱤ ᱨᱟᱨᱟᱜ ᱠᱟᱱᱟ ᱠᱤᱱ, ᱟᱡ ᱟᱭᱳ ᱦᱚᱸ ᱨᱟᱨᱟᱜ ᱠᱟᱱᱟ, ᱜᱤᱫᱽᱨᱟᱹ ᱦᱚᱸ᱾ ᱟᱡ ᱟᱭᱳ ᱢᱮᱱᱟ, "ᱵᱟᱧᱪᱟᱣᱤᱧ ᱵᱤᱱ᱾" ᱩᱱᱠᱤᱱ ᱠᱤᱱ ᱢᱮᱱᱟ, "ᱞᱤᱧ ᱵᱟᱧᱪᱟᱣ ᱵᱤᱱᱟ", ᱦᱚᱲ ᱠᱚ ᱢᱮᱱᱟ, "ᱞᱮ ᱜᱚᱡ ᱵᱤᱱᱟ, ᱚᱸᱰᱮ ᱵᱤᱱ ᱥᱮᱱ ᱟᱠᱟᱱ ᱠᱷᱟᱱ᱾" ᱱᱚᱣᱟ ᱚᱠᱟ ᱞᱮᱠᱟᱱ ᱫᱤᱥᱚᱢ ᱨᱮ ᱢᱮᱱᱟᱜ ᱵᱚᱱᱟ ᱟᱵᱚ? ᱟᱫᱚ ᱤᱧ ᱢᱟ ᱟᱹᱰᱤ ᱰᱷᱮᱨᱤᱧ ᱨᱚᱲ ᱠᱮᱭᱟ ᱱᱚᱣᱟ ᱢᱮᱱᱛᱮ, ᱟᱯᱮ ᱦᱚᱸ ᱥᱚᱢᱟᱡᱽ ᱵᱟᱧᱪᱟᱣ ᱞᱟᱹᱜᱤᱫ, ᱥᱩᱥᱟᱹᱨ ᱞᱟᱹᱜᱤᱫ ᱠᱟᱹᱢᱤ ᱥᱟᱱᱟᱭᱮᱫ ᱯᱮᱭᱟ, ᱞᱮᱠᱤᱱ ᱱᱚᱣᱟ ᱥᱚᱢᱟᱡᱽ ᱥᱩᱥᱟᱹᱨ ᱞᱟᱹᱜᱤᱫ ᱫᱚ ᱤᱧ ᱫᱚ ᱟᱹᱰᱤ ᱮᱠᱥᱯᱟᱨᱴ ᱰᱟᱠᱛᱚᱨ ᱞᱮᱠᱟ ᱟᱹᱰᱤᱧ ᱛᱩᱱᱩᱢ ᱠᱮᱜᱼᱟ, ᱚᱠᱟ ᱠᱚᱨᱮ ᱪᱮᱫ ᱠᱚ ᱯᱨᱚᱵᱞᱮᱢ ᱢᱮᱱᱟᱜᱼᱟ, ᱟᱨᱤᱧ ᱛᱩᱱᱩᱢ ᱧᱟᱢ ᱠᱮᱜᱼᱟ ᱱᱚᱣᱟ ᱱᱚᱣᱟ ᱯᱨᱚᱵᱞᱮᱢ ᱢᱮᱱᱟᱜᱼᱟ, ᱱᱚᱣᱟ ᱞᱟᱹᱜᱤᱫ ᱫᱚ ᱱᱚᱣᱟ ᱱᱚᱣᱟ ᱥᱚᱝᱵᱤᱫᱷᱟᱱ ᱨᱟᱱ ᱞᱟᱹᱠᱛᱤ ᱠᱟᱱᱟ, ᱚᱱᱟ ᱦᱟᱺᱰᱤ ᱨᱟᱱ ᱠᱚᱛᱮ ᱫᱚ ᱵᱟᱭ ᱵᱟᱧᱪᱟᱜᱼᱟ᱾ ᱟᱨ ᱚᱱᱟ ᱢᱮᱱᱛᱮ ᱦᱚᱲ ᱠᱚ ᱠᱩᱥᱤ ᱵᱟᱠᱚ ᱠᱩᱥᱤ, ᱤᱧ ᱫᱚ ᱱᱚᱣᱟ ᱠᱟᱹᱢᱤ ᱨᱮ ᱢᱤᱱᱟᱹᱧᱟ᱾ ᱟᱨ ᱱᱚᱜᱼᱚᱭ ᱥᱩᱱᱟᱨᱟᱢ ᱥᱚᱨᱮᱱ, ᱡᱩᱱᱤᱭᱟᱨ ᱢᱩᱨᱢᱩ, ᱵᱷᱤᱢᱩ ᱢᱩᱨᱢᱩ ᱟᱨ ᱱᱩᱠᱩ ᱵᱟᱵᱩᱞᱟᱞ ᱢᱩᱨᱢᱩ ᱪᱟᱠᱩᱞᱤᱭᱟᱹ ᱟᱨ ᱱᱩᱭ ᱢᱟᱹᱡᱷᱤ ᱛᱟᱵᱚ, ᱟᱨᱚ ᱡᱮᱛᱮ ᱠᱚᱜᱮ, ᱱᱩᱭ ᱢᱟᱨᱰᱤ, ᱴᱩᱰᱩ, ᱱᱩᱭ ᱠᱚ ᱵᱟᱨᱚᱱ ᱟᱠᱟᱫ ᱫᱮᱭᱟ᱾ ᱢᱟᱱᱮ ᱡᱮᱛᱮ ᱵᱟᱨᱚᱱ ᱠᱚᱫᱚ ᱤᱧ ᱥᱮᱫ ᱠᱚ ᱦᱤᱡᱩᱜ ᱠᱟᱱᱟ ᱟᱨ ᱡᱮᱛᱮᱧ ᱟᱯᱱᱟᱨᱮᱫ ᱠᱚᱣᱟ᱾ ᱟᱨ ᱵᱟᱝ ᱵᱟᱨᱚᱱ ᱠᱚ ᱟᱯᱮ ᱚᱱᱟ ᱠᱚ ᱵᱟᱨᱚᱱ ᱯᱮᱭᱟ, ᱚᱱᱟ ᱴᱷᱤᱠᱟᱹ ᱠᱟᱜ ᱯᱮ, ᱵᱟᱠᱷᱟᱱ ᱠᱚ ᱰᱟᱹᱱ ᱯᱮᱭᱟ᱾ ᱠᱟᱨᱚᱱ ᱩᱱᱠᱩ ᱡᱟᱦᱟᱸᱭ ᱵᱟᱨᱚᱱ ᱠᱚ, ᱩᱱᱠᱩᱣᱟᱜ ᱵᱚᱦᱚᱜ ᱫᱚ ᱵᱟᱹᱱᱩᱜᱼᱟ᱾ ᱩᱱᱠᱩ ᱫᱚ ᱡᱚᱢ ᱡᱩᱢᱲᱤ ᱠᱚ ᱪᱮᱫ ᱟᱠᱟᱫᱼᱟ᱾ ᱟᱨ ᱚᱱᱠᱟᱱ ᱠᱚᱣᱟᱜ ᱛᱤ ᱨᱮ ᱥᱚᱢᱟᱡᱽ ᱵᱚ ᱮᱢ ᱜᱤᱰᱤ ᱠᱟᱜᱼᱟ᱾ ᱟᱫᱚ ᱤᱧ ᱫᱚ ᱵᱟᱹᱲᱤ ᱟᱥᱪᱚᱨᱡᱚᱧ ᱵᱩᱡᱷᱟᱹᱣᱟ, ᱱᱮᱛᱟᱨ ᱟᱹᱰᱤ ᱥᱟᱸᱜᱮ ᱟᱹᱛᱩ ᱨᱮ ᱚᱞ ᱯᱟᱲᱦᱟᱣ ᱦᱚᱲ ᱢᱮᱱᱟᱜ ᱠᱚᱣᱟ, ᱥᱟᱱᱛᱟᱲ ᱰᱟᱠᱛᱟᱨ, ᱤᱧᱡᱤᱱᱤᱭᱟᱨ, ᱚᱯᱷᱤᱥᱟᱨ ᱦᱚᱸ ᱢᱮᱱᱟᱜ ᱠᱚᱣᱟ, ᱞᱮᱠᱤᱱ ᱠᱚ ᱛᱷᱤᱨ᱾ ᱦᱚᱸᱠᱚ ᱠᱩᱞᱤ ᱠᱤᱫᱤᱧᱟ, "ᱟᱪᱪᱷᱟ, ᱟᱢ ᱢᱟ ᱢᱤᱫᱴᱮᱱ ᱮᱢᱯᱤᱢ ᱛᱟᱦᱮᱸ ᱠᱟᱱᱟ, ᱨᱟᱡᱽᱱᱮᱛᱟ ᱠᱟᱱᱟᱢ, ᱟᱢ ᱞᱮᱠᱟ ᱜᱮᱛᱚ ᱟᱹᱰᱤᱜᱟᱱ ᱥᱟᱱᱛᱟᱲ ᱮᱢᱮᱞᱮ ᱮᱢᱯᱤ ᱢᱮᱱᱟᱜ ᱠᱚᱣᱟ, ᱩᱱᱠᱩ ᱪᱮᱫᱟᱜ ᱱᱚᱣᱟ ᱠᱟᱛᱷᱟ ᱵᱟᱠᱚ ᱨᱟᱠᱟᱵ ᱮᱫᱟ?" ᱟᱹᱰᱤᱜᱟᱱ ᱥᱟᱢᱟᱡᱤᱠ ᱥᱚᱝᱜᱚᱴᱷᱚᱱ, ᱟᱹᱰᱤᱜᱟᱱ ᱥᱟᱱᱛᱟᱲ ᱚᱱᱚᱞᱤᱭᱟᱹ, ᱟᱫᱚ ᱱᱤᱛ ᱫᱚ ᱟᱹᱰᱤ ᱠᱷᱟᱛᱨᱟ ᱨᱮᱵᱚ ᱛᱤᱸᱜᱩᱭᱮᱱᱟ᱾ ᱠᱩᱬᱵᱤ ᱠᱚ ᱟᱹᱫᱤᱵᱟᱹᱥᱤ ᱜᱮᱧ ᱞᱟᱹᱭ ᱠᱮᱫᱟ, ᱟᱨ ᱥᱟᱨᱱᱟ ᱫᱷᱚᱨᱚᱢ ᱠᱳᱰ ᱦᱚᱸ ᱧᱟᱢ ᱢᱩᱥᱠᱤᱞ ᱜᱮᱭᱟ᱾ ᱠᱟᱨᱚᱱ ᱡᱟᱦᱟᱸᱭ ᱠᱚ ᱞᱟᱹᱜᱤᱫ ᱱᱚᱣᱟ ᱵᱚ ᱠᱟᱹᱢᱤ ᱠᱟᱱᱟ, ᱩᱱᱠᱩᱣᱟᱜ ᱜᱚᱲᱚ ᱪᱮᱫ ᱨᱮᱦᱚᱸ ᱵᱟᱹᱱᱩᱜ᱾ ᱟᱫᱚ ᱚᱱᱟᱨᱮ ᱢᱤᱫᱴᱟᱝ ᱜᱮ ᱩᱯᱟᱹᱭ, ᱡᱩᱫᱤ ᱟᱵᱚ ᱡᱮᱛᱮ ᱢᱟᱹᱡᱷᱤ ᱯᱟᱨᱜᱟᱱᱟ ᱠᱚᱵᱚ ᱵᱩᱡᱷᱟᱹᱣ ᱫᱟᱲᱮᱭᱟᱠᱚᱣᱟ, ᱫᱮᱞᱟ ᱵᱚᱱ ᱱᱤᱛ ᱫᱚ ᱟᱵᱚᱣᱟᱜ ᱥᱟᱨᱱᱟ ᱫᱷᱚᱨᱚᱢ ᱞᱟᱹᱜᱤᱫ, ᱥᱟᱱᱛᱟᱞᱤ ᱯᱟᱹᱨᱥᱤ ᱞᱟᱹᱜᱤᱫ, ᱢᱟᱨᱟᱝ ᱵᱩᱨᱩ ᱞᱟᱹᱜᱤᱫ, ᱠᱩᱬᱵᱤ ᱠᱷᱚᱡ ᱵᱟᱧᱪᱟᱜ ᱞᱟᱹᱜᱤᱫ, ᱟᱹᱛᱩ ᱟᱹᱛᱩ ᱨᱮ ᱡᱩᱢᱤᱫᱚᱜ ᱞᱟᱹᱜᱤᱫ ᱟᱵᱚ ᱱᱚᱣᱟ ᱱᱚᱣᱟ ᱠᱟᱹᱢᱤ ᱦᱩᱭᱩᱜ ᱠᱟᱱᱟ᱾ ᱟᱨ ᱚᱱᱟ ᱵᱟᱵᱚ ᱫᱟᱲᱮᱭᱟᱜ ᱠᱷᱟᱱ ᱫᱚ ᱩᱭᱦᱟᱹᱨ ᱯᱮ, ᱟᱸᱴ ᱜᱮᱭᱟ, ᱞᱮᱠᱤᱱ ᱤᱧ ᱫᱩᱧ ᱞᱟᱲᱟᱜ ᱜᱮᱭᱟ᱾ ᱤᱧᱟᱹᱜ ᱵᱷᱚᱨᱥᱟ ᱛᱮ ᱠᱳᱞᱠᱟᱛᱟ ᱪᱟᱞᱚᱧ ᱢᱮᱱ ᱠᱮᱫᱟ᱾ ᱥᱟᱱᱛᱟᱲ ᱠᱚᱣᱟᱜ ᱵᱷᱚᱨᱥᱟ ᱛᱮᱫᱚ ᱵᱟᱝᱟ, ᱵᱟᱰᱟᱭᱟᱹᱧ ᱩᱱᱠᱩ ᱫᱚ ᱵᱟᱠᱚ ᱥᱮᱱᱚᱜᱼᱟ᱾ ᱦᱟᱺᱰᱤ ᱠᱚ ᱠᱷᱚᱡᱟ, ᱜᱟᱹᱰᱤ ᱠᱚ ᱠᱷᱚᱡᱟ, ᱡᱤᱞ ᱠᱚ ᱠᱷᱚᱡᱟ, ᱯᱩᱭᱥᱟᱹ ᱠᱚ ᱠᱷᱚᱡᱟ᱾ ᱩᱱᱠᱩ ᱫᱚ ᱫᱷᱚᱨᱚᱢ ᱨᱮᱭᱟᱜ ᱫᱩᱞᱟᱹᱲ ᱜᱮ ᱵᱟᱹᱱᱩᱜᱼᱟ ᱛᱚ᱾ ᱞᱮᱠᱤᱱ ᱤᱧ ᱨᱤᱱ ᱠᱟᱨᱡᱽᱠᱟᱨᱛᱟᱧ ᱞᱟᱜᱟᱣ ᱟᱠᱟᱫ ᱠᱚᱣᱟ, ᱟᱯᱮ ᱡᱟᱦᱟᱸ ᱞᱮᱠᱟ ᱛᱮᱜᱮ ᱦᱚᱲ ᱡᱩᱴᱟᱹᱣ ᱠᱚ᱾ ᱢᱤᱢᱤᱫᱴᱟᱝ ᱵᱞᱚᱠ ᱨᱮ ᱢᱚᱬᱮ ᱜᱚᱴᱮᱡ ᱟᱹᱛᱩ ᱜᱮ ᱦᱟᱹᱠᱩ ᱥᱟᱵ ᱢᱟᱲᱟᱝ ᱛᱮ ᱟᱦᱟᱨ ᱫᱟᱜ ᱞᱮᱣᱰᱷᱟ ᱞᱮᱠᱟ ᱞᱮᱣᱰᱷᱟᱭ ᱯᱮ᱾ ᱜᱚᱴᱟ ᱟᱞᱚᱯᱮ ᱫᱟᱬᱟ᱾ ᱢᱚᱬᱮ ᱜᱚᱴᱮᱡ ᱟᱹᱛᱩ ᱨᱮ 5000 ᱦᱚᱲ ᱠᱚ ᱛᱟᱦᱮᱱ ᱠᱷᱟᱱ 1000 ᱨᱮᱦᱚᱸ ᱠᱚ ᱚᱰᱚᱠᱚᱜ᱾ ᱟᱨ ᱴᱨᱮᱱ ᱛᱮᱠᱚ ᱥᱮᱱᱚᱜᱼᱟ, ᱵᱮᱡᱽ ᱠᱚ ᱞᱟᱜᱟᱣ ᱢᱟ, ᱡᱷᱟᱱᱰᱟ ᱯᱷᱤᱨᱤ᱾ ᱟᱫᱚ ᱠᱚ ᱥᱮᱱᱚᱜᱼᱟ ᱱᱟᱦᱟᱜ᱾ ᱵᱟᱝᱜᱟᱞ ᱨᱮᱫᱚ ᱥᱮᱸᱜᱮᱞ ᱨᱤᱱ ᱟᱹᱰᱤ ᱥᱟᱸᱜᱮ ᱠᱟᱨᱡᱽᱠᱟᱨᱛᱟ ᱢᱮᱱᱟᱜ ᱠᱚᱣᱟ᱾ ᱟᱨ ᱵᱟᱝᱜᱟᱞ ᱨᱮ ᱥᱤᱧ ᱧᱤᱫᱟᱹ ᱴᱨᱮᱱ ᱪᱟᱞᱟᱜᱼᱟ᱾ ᱟᱫᱚ ᱥᱟᱸᱜᱮ ᱦᱚᱲ ᱜᱮᱠᱚ ᱥᱮᱱᱚᱜᱼᱟ᱾ ᱞᱮᱠᱤᱱ ᱟᱵᱚᱨᱮᱱ ᱱᱩᱠᱩ ᱜᱚᱡ ᱦᱚᱲ ᱟᱹᱛᱩ ᱟᱹᱛᱩ ᱨᱮ ᱥᱮᱛᱟ ᱥᱩᱠᱨᱤ ᱞᱮᱠᱟ ᱵᱚ ᱪᱮᱫ ᱠᱮᱫ ᱠᱚᱣᱟ, ᱡᱚᱢ ᱠᱚ ᱠᱷᱚᱡᱟ, ᱜᱟᱹᱰᱤ ᱠᱚ ᱠᱷᱚᱡᱟ, ᱛᱚᱵᱮ ᱮᱱᱟᱝ ᱮ ᱥᱮᱱ ᱫᱟᱲᱮᱭᱟᱜᱼᱟ᱾ ᱟᱫᱚ ᱩᱱᱤ ᱫᱚ ᱫᱷᱚᱨᱚᱢ ᱨᱮᱭᱟᱜ ᱫᱩᱞᱟᱹᱲ ᱜᱮ ᱵᱟᱹᱱᱩᱜᱼᱟ᱾ ᱛᱚ ᱤᱧᱟᱹᱜ ᱵᱷᱚᱨᱥᱟ ᱛᱮ, ᱥᱮᱸᱜᱮᱞ ᱨᱮᱱ ᱟᱹᱭᱩᱨᱤᱭᱟᱹ ᱠᱚᱣᱟᱜ ᱵᱷᱚᱨᱥᱟ ᱛᱮ ᱱᱚᱣᱟ ᱠᱟᱨᱡᱚᱠᱨᱚᱢ ᱦᱩᱭᱩᱜ ᱠᱟᱱᱟ᱾ ᱞᱮᱠᱤᱱ ᱱᱩᱱᱟᱹᱜ ᱢᱟᱨᱟᱝ ᱠᱷᱟᱛᱨᱟ ᱨᱮᱫᱚ ᱦᱩᱱᱟᱹᱝ ᱥᱚᱢᱟᱡᱽ ᱨᱤᱱ ᱡᱮᱛᱮ ᱦᱚᱲᱟᱜ ᱜᱚᱲᱚ ᱞᱟᱹᱠᱛᱤ ᱠᱟᱱᱟ᱾ ᱟᱫᱚ ᱟᱵᱚ ᱫᱚ ᱱᱚᱣᱟ ᱨᱮ ᱜᱚᱲᱚ ᱵᱚᱫᱚᱞ ᱛᱮ ᱟᱵᱚᱨᱮᱱ ᱟᱹᱰᱤᱜᱟᱱ ᱥᱚᱝᱜᱚᱴᱷᱚᱱ ᱫᱚ ᱩᱞᱴᱟᱹ ᱠᱚ ᱠᱟᱹᱢᱤ ᱠᱟᱱᱟ᱾ ᱟᱫᱚ ᱩᱞᱴᱟᱹ ᱯᱟᱞᱴᱟ ᱣᱟᱞᱟ ᱠᱚᱫᱚ ᱡᱟᱦᱟᱸ ᱠᱮᱫ ᱜᱮ, ᱩᱱᱠᱩᱣᱟᱜ ᱵᱷᱚᱨᱥᱟ ᱫᱚ ᱪᱤᱱᱛᱟᱹ ᱫᱚ ᱤᱧᱟᱹᱜ ᱫᱚ ᱵᱟᱹᱱᱩᱜᱼᱟ᱾ ᱤᱧᱟᱹᱜ ᱪᱤᱱᱛᱟᱹ ᱫᱚ ᱱᱚᱣᱟ ᱜᱮ, ᱪᱚᱞᱚ ᱠᱳᱞᱠᱟᱛᱟ, ᱟᱨ ᱞᱟᱜᱟᱛᱟᱨ ᱱᱚᱣᱟ ᱟᱱᱫᱳᱞᱚᱱ ᱫᱚ ᱪᱟᱹᱞᱩ ᱛᱟᱦᱮᱱ ᱜᱮᱭᱟ᱾ ᱟᱫᱚ ᱱᱚᱣᱟ ᱥᱩᱫᱷᱟᱹᱨ ᱞᱟᱹᱜᱤᱫ ᱢᱟᱥᱮ ᱟᱯᱮ ᱠᱚ ᱡᱚᱛᱚ ᱦᱚᱲ ᱜᱤᱧ ᱠᱩᱞᱤ ᱯᱮᱭᱟ, ᱟᱹᱛᱩ ᱨᱤᱱ ᱥᱟᱸᱜᱮ ᱦᱚᱲ ᱱᱩᱱᱟᱹᱜ ᱠᱷᱟᱛᱟᱨᱱᱟᱠ ᱢᱟᱢᱞᱟ ᱪᱮᱛᱟᱱ ᱨᱮ ᱪᱮᱫᱟᱜ ᱵᱟᱠᱚ ᱜᱚᱲᱚᱜᱼᱟ? ᱚᱱᱟ ᱤᱫᱤ ᱠᱟᱛᱮ ᱪᱮᱫ ᱠᱚ ᱪᱮᱠᱟ ᱫᱟᱲᱮᱭᱟᱜᱼᱟ? ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱞᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾